ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱛᱟᱹᱠᱤᱱ ᱠᱤᱱ ᱦᱟᱨᱟᱜ ᱠᱟᱱ ᱡᱚᱠᱷᱮᱡ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱡᱤᱣᱤ ᱡᱤᱱᱩ ᱠᱚᱦᱚᱸ ᱟᱫᱚ ᱯᱤᱞᱪᱩ ᱛᱟᱹᱠᱤᱱ ᱫᱚ ᱫᱩᱞᱟᱹᱲ ᱟᱛᱮᱫ ᱟᱠᱚ ᱥᱟᱶ ᱠᱚ ᱫᱚᱦᱚ ᱢᱤᱫ ᱠᱮᱫ ᱠᱤᱱ᱾ ᱪᱤᱞᱤ ᱦᱚᱸ ᱩᱱᱠᱤᱱ ᱫᱚ ᱵᱟᱠᱚ ᱵᱟᱹᱲᱤᱡ ᱠᱟᱹᱭ ᱞᱮᱫ ᱠᱤᱱ, ᱟᱨᱦᱚᱸ ᱵᱚᱨᱪᱚᱝ ᱡᱚᱢᱟᱜ ᱠᱚᱠᱚ ᱟᱹᱜᱩ ᱥᱩᱨᱟᱫ ᱠᱤᱱ᱾ ᱟᱢ ᱦᱚᱸ ᱯᱤᱞᱪᱩ ᱛᱟᱹᱠᱤᱱ ᱛᱮᱡ ᱮᱢ ᱪᱮᱨᱮᱡ ᱤᱫᱤ ᱠᱤᱱ, ᱟᱹᱠᱤᱱ ᱫᱚ ᱧᱮᱞ ᱢᱟ ᱟᱢ ᱫᱚ ᱵᱟᱝᱠᱤᱱ ᱧᱮᱞ ᱧᱟᱢ ᱢᱮ᱾ ᱟᱹᱰᱤ ᱞᱮᱠᱟᱱ ᱜᱮ ᱩᱱᱠᱤᱱ ᱟᱢᱮᱢ ᱨᱚᱲᱟᱫ ᱠᱤᱱ, ᱦᱟᱦᱟᱲᱟᱜ ᱥᱮᱞᱮᱫ ᱜᱮ ᱩᱱᱠᱤᱱ ᱨᱚᱲ ᱠᱤᱱ ᱛᱮᱞᱟᱭ ᱛᱟᱢ᱾ ᱯᱤᱞᱪᱩ ᱛᱟᱹᱠᱤᱱ ᱦᱚᱸ ᱟᱫᱚ ᱠᱤᱱ ᱦᱟᱨᱟ ᱤᱫᱤᱭᱮᱱ, ᱦᱟᱦᱟᱲᱟᱜ ᱜᱮ ᱟᱢᱟᱜ ᱨᱚᱲ ᱛᱮ ᱨᱚᱲ ᱠᱤᱱ ᱪᱮᱫ ᱠᱮᱫ᱾ ᱟᱢᱮᱢ ᱧᱮᱞ ᱠᱤᱱ ᱩᱱᱠᱤᱱ ᱚᱠᱟ ᱵᱟᱹᱠᱤᱱ ᱜᱟᱱᱮᱫ ᱠᱷᱟᱱ, ᱚᱱᱟ ᱠᱚᱦᱚᱸᱢ ᱟᱢ ᱫᱚ ᱥᱚᱸᱜᱮᱢ ᱞᱟᱹᱭ ᱥᱟᱰᱮᱭᱟᱠᱤᱱ ᱠᱟᱱ᱾ ᱯᱤᱞᱪᱩ ᱛᱟᱹᱠᱤᱱ ᱦᱚᱸ ᱟᱫᱚ ᱠᱤᱱ ᱵᱟᱲᱟᱭ ᱛᱤᱭᱳᱜ ᱟᱱ, ᱟᱢ ᱦᱚᱸ ᱚᱠᱟ ᱨᱮᱪᱚᱝ ᱢᱮᱱᱟᱢ ᱧᱮᱧᱮᱞ ᱠᱟᱱ ᱜᱮᱭᱟᱢ᱾ ᱵᱩᱜᱤ ᱵᱟᱹᱲᱤᱡ ᱦᱚᱸ ᱟᱫᱚ ᱠᱤᱱ ᱩᱨᱩᱢ ᱤᱫᱤ ᱠᱮᱫ ᱩᱱᱠᱤᱱ, ᱟᱢ ᱨᱮᱦᱚᱸ ᱥᱟᱦᱲᱟ ᱟᱨ ᱵᱚᱛᱚᱨ ᱦᱮᱡ ᱟᱫ ᱠᱤᱱ᱾ ᱱᱟᱯᱟᱭ ᱛᱮᱜᱮ ᱫᱤᱱ ᱫᱚ ᱟᱫᱚ ᱯᱟᱨᱚᱢ ᱤᱫᱤᱭᱮᱱ, ᱤᱱᱟᱹᱜ ᱛᱮᱜᱮ ᱟᱹᱠᱤᱱ ᱦᱚᱸᱠᱤᱱ ᱥᱮᱭᱟᱱ ᱤᱫᱤᱭᱮᱱ᱾ ᱦᱟᱱᱟ ᱱᱚᱣᱟ ᱧᱮᱞ ᱧᱮᱞ ᱛᱮ ᱟᱨ ᱠᱟᱹᱢᱤ ᱛᱮ ᱩᱱᱠᱤᱱ ᱛᱟᱦᱮᱱ ᱥᱩᱞᱟᱹᱝ ᱡᱚᱝ ᱨᱮᱦᱚᱸ ᱜᱮᱭᱟᱱ ᱦᱮᱡ ᱟᱫ ᱠᱤᱱ᱾ ᱵᱤᱨ ᱨᱮ ᱥᱮᱸᱜᱮᱞ ᱞᱟᱜᱟᱣᱚᱜ ᱫᱚ ᱡᱚ ᱠᱚ ᱨᱟᱯᱟᱜᱚᱜ, ᱚᱱᱟ ᱡᱚᱢ ᱡᱚᱢ ᱩᱱᱠᱤᱱ ᱤᱥᱤᱱ ᱡᱚᱢ ᱦᱚᱸᱠᱤᱱ ᱪᱮᱫ ᱠᱮᱫ᱾ ᱥᱮᱸᱜᱮᱞ ᱨᱮᱭᱟᱜ ᱫᱟᱲᱮ ᱩᱱᱠᱤᱱ ᱟᱫᱚ ᱠᱤᱱ ᱧᱟᱢ ᱠᱮᱫ᱾ ᱤᱥᱤᱱ ᱡᱚᱝ ᱨᱮ ᱨᱟᱵᱟᱝ ᱠᱚᱨᱮ ᱚᱱᱟ ᱠᱤᱱ ᱪᱚᱞ ᱠᱮᱫ᱾ ᱛᱟᱦᱮᱸ ᱡᱚᱝ ᱨᱮ, ᱡᱚᱢ ᱧᱩ ᱡᱚᱝ ᱨᱮ ᱡᱤᱣᱤ ᱡᱤᱱᱩ ᱠᱷᱚᱱ ᱫᱤᱱ ᱫᱤᱱ ᱛᱮ ᱩᱱᱠᱤᱱ ᱫᱚᱠᱤᱱ ᱵᱷᱮᱜᱟᱨ ᱤᱫᱤᱭᱮᱱ᱾ ᱛᱟᱦᱮᱱ ᱥᱩᱞᱮᱝ ᱨᱮᱦᱚᱸ ᱟᱫᱚ ᱯᱤᱞᱪᱩ ᱛᱟᱹᱠᱤᱱ ᱫᱚ ᱡᱤᱣᱤ ᱡᱤᱱᱩ ᱠᱷᱚᱱ ᱫᱚᱠᱤᱱ ᱥᱟᱦᱟ ᱤᱫᱤᱭᱮᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾